ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱪᱟᱞᱟᱜ ᱠᱟᱱ ᱥᱮᱨᱢᱟ ᱨᱮᱱᱟᱝ ᱠᱚᱨᱳᱱᱟ ᱟᱡᱟᱨ ᱨᱮᱱᱟᱝ ᱠᱟᱨᱦᱟᱲ ᱯᱟᱴᱮᱫ ᱠᱷᱟᱹᱛᱤᱨ OJEE ᱵᱤᱱᱤᱰ ᱨᱮ ᱜᱤᱫᱽᱨᱟᱹ ᱠᱚᱣᱟᱜ ᱦᱤᱡᱩᱜ ᱥᱮᱱᱚᱜ ᱨᱮᱱᱟᱜ ᱮᱴᱠᱮᱴᱚᱬᱮ ᱠᱷᱟᱹᱛᱤᱨ ᱵᱚᱱᱫ ᱛᱟᱦᱮᱸ ᱠᱟᱱᱟ ᱢᱮᱱᱛᱮ OJEE ᱨᱤᱱᱤᱡ ᱢᱩᱬᱩᱛ ᱟᱹᱢᱟᱹᱞᱤᱭᱟᱹ SK ᱪᱟᱸᱫᱽ ᱜᱚᱢᱠᱮ ᱛᱤᱠᱤᱱ ᱠᱤᱱ ᱞᱟᱹᱭ ᱦᱚᱪᱚ ᱟᱠᱟᱫᱼᱟ᱾ 14 ᱮᱯᱨᱤᱞ ᱠᱷᱚᱱ OJEE ᱵᱟᱠᱷᱨᱟ ᱧᱩᱛᱩᱢ ᱚᱞ ᱪᱟᱹᱞᱩ ᱞᱮᱱ ᱛᱟᱦᱮᱸ ᱡᱚᱜ, ᱢᱮᱱᱠᱷᱟᱱ ᱠᱚᱨᱳᱱᱟ ᱟᱡᱟᱨ ᱨᱮᱱᱟᱜ ᱫᱚᱥᱟᱨ ᱫᱷᱟᱯ ᱠᱷᱟᱹᱛᱤᱨ ᱢᱤᱫ ᱦᱟᱯᱛᱟ ᱚᱱᱟ ᱦᱚᱸ ᱵᱚᱱᱫ ᱛᱟᱦᱮᱸᱭᱮᱱᱟ᱾ ᱚᱱᱟ ᱠᱷᱟᱹᱛᱤᱨ ᱟᱭᱢᱟ ᱵᱤᱱᱤᱰᱤᱭᱟᱹ ᱠᱚ ᱧᱩᱛᱩᱢ ᱵᱟᱠᱚ ᱚᱞ ᱫᱟᱲᱮᱭᱟᱜ ᱛᱟᱦᱮᱸ ᱡᱚᱜ᱾ ᱚᱱᱟ ᱠᱚ ᱤᱫᱤ ᱠᱟᱛᱮ 30 ᱡᱩᱞᱟᱭ ᱫᱷᱟᱹᱵᱤᱡ ᱧᱩᱛᱩᱢ ᱚᱞ ᱫᱤᱱ ᱠᱚ ᱵᱟᱹᱲᱛᱤ ᱠᱮᱜᱼᱟ᱾ ᱪᱟᱞᱟᱜ ᱠᱟᱱ ᱥᱮᱨᱢᱟ ᱵᱤᱴᱮᱠ ᱯᱟᱲᱦᱟᱣ ᱨᱮ ᱧᱩᱛᱩᱢ ᱚᱞ ᱥᱟᱶᱛᱮ OJEE ᱥᱟᱞᱟᱜ ᱥᱟᱫᱷᱟᱨᱚᱱ ᱵᱤᱱᱤᱰ ᱦᱩᱭᱩᱜᱼᱟ ᱟᱨ ᱚᱱᱟ ᱨᱮᱱᱟᱜ ᱧᱩᱛᱩᱢ ᱚᱞ ᱪᱟᱹᱞᱩ ᱟᱠᱟᱱᱟ᱾ ᱪᱟᱞᱟᱣᱮᱱ ᱥᱮᱨᱢᱟ 21 ᱦᱚᱱᱚᱛ ᱨᱮ ᱚᱱᱞᱟᱭᱤᱱ ᱵᱤᱱᱤᱰ ᱠᱮᱱᱫᱨᱚ ᱦᱩᱭ ᱞᱮᱱ ᱵᱮᱲᱟ ᱨᱮ ᱱᱮᱥᱚᱜ ᱫᱚ 30 ᱦᱚᱱᱚᱛ ᱛᱮᱠᱚ ᱵᱟᱹᱲᱛᱤ ᱟᱠᱟᱜᱼᱟ᱾ ᱠᱚᱞᱠᱟᱛᱟ, ᱯᱟᱴᱱᱟ ᱟᱨ ᱨᱟᱺᱪᱤ ᱨᱮ ᱢᱤᱫᱴᱟᱝ ᱠᱟᱛᱮ ᱵᱤᱱᱤᱰ ᱠᱮᱱᱫᱨᱚ ᱦᱩᱭᱩᱜᱼᱟ᱾ ᱡᱟᱦᱟᱸᱭ ᱵᱤᱱᱤᱰᱤᱭᱟᱹ ᱠᱚ ᱧᱩᱛᱩᱢ ᱠᱚ ᱮᱢ ᱦᱩᱭ ᱟᱠᱟᱜᱼᱟ, ᱩᱱᱠᱩ ᱫᱚ ᱵᱤᱱᱤᱰ ᱠᱮᱱᱫᱨᱚ ᱵᱚᱫᱚᱞ ᱥᱟᱶᱛᱮ ᱟᱹᱨᱡᱤ ᱥᱟᱠᱟᱢ ᱨᱮ ᱵᱷᱩᱞ ᱠᱚ ᱛᱟᱦᱮᱸ ᱞᱮᱱ ᱠᱷᱟᱱ ᱠᱚ ᱥᱚᱡᱷᱮ ᱫᱟᱲᱮᱭᱟᱜᱼᱟ ᱢᱮᱱᱛᱮ OJEE ᱯᱟᱦᱴᱟ ᱠᱷᱚᱱ ᱵᱟᱲᱟᱭ ᱟᱠᱟᱱᱟ᱾ ᱫᱚᱥᱟᱨ ᱠᱷᱚᱵᱚᱨ, ᱩᱪᱪᱚ ᱢᱟᱫᱽᱫᱷᱚᱢᱤᱠ ᱥᱤᱠᱠᱷᱟ ᱯᱚᱨᱤᱥᱚᱫᱽ ᱤᱫᱤ ᱠᱟᱛᱮ ᱯᱚᱨᱤᱪᱟᱞᱚᱱᱟᱜ ᱠᱟᱱ ᱡᱩᱠᱛᱚ 2 ᱫᱚᱥᱟᱨ ᱥᱮᱨᱢᱟ ᱵᱤᱜᱽᱜᱟᱱ ᱟᱨ ᱵᱟᱬᱤᱡᱽᱡᱚ ᱯᱟᱴᱷᱭᱚᱠᱨᱚᱢ ᱨᱮᱱᱟᱜ ᱵᱤᱱᱤᱰ ᱚᱨᱡᱚ ᱪᱟᱞᱟᱜ ᱠᱟᱱ ᱪᱟᱸᱫᱚ 31 ᱛᱟᱹᱨᱤᱠᱷ ᱦᱤᱞᱚᱜ ᱯᱷᱚᱴᱮᱞ ᱥᱚᱫᱚᱨᱚᱜᱼᱟ᱾ 31 ᱡᱩᱞᱟᱭ ᱟᱹᱭᱩᱵ ᱵᱮᱲᱟ ᱯᱚᱨᱤᱥᱚᱫᱽ ᱯᱟᱦᱴᱟ ᱠᱷᱚᱱ ᱯᱷᱚᱴᱮᱞᱚᱜᱼᱟ᱾ ᱚᱨᱡᱚ ᱯᱷᱚᱴᱮᱞᱮᱱ ᱛᱟᱭᱚᱢ ᱵᱤᱱᱤᱰᱤᱭᱟᱹ ᱠᱚ www.odisharesult.in ᱞᱚᱜ ᱠᱟᱛᱮ ᱵᱤᱱᱤᱰ ᱚᱨᱡᱚ ᱠᱚ ᱧᱮᱞ ᱫᱟᱲᱮᱭᱟᱜᱼᱟ᱾ ᱪᱟᱞᱟᱜ ᱠᱟᱱ ᱥᱮᱨᱢᱟ ᱠᱚᱨᱳᱱᱟ ᱟᱡᱟᱨ ᱠᱷᱟᱹᱛᱤᱨ ᱵᱤᱱᱤᱰ ᱵᱟᱭ ᱦᱩᱭ ᱫᱟᱲᱮᱭᱟᱜ ᱠᱷᱟᱹᱛᱤᱨ ᱢᱟᱲᱟᱝᱟᱜ ᱚᱨᱡᱚ ᱚᱱᱩᱥᱟᱨ ᱜᱮ ᱚᱨᱡᱚ ᱩᱰᱩᱠᱚᱜᱼᱟ᱾ ᱵᱤᱜᱽᱜᱟᱱ ᱯᱟᱹᱴᱷᱩᱣᱟᱹ ᱠᱚ ᱡᱷᱚᱛᱚ ᱨᱮ 95,000 ᱟᱨ ᱵᱟᱬᱤᱡᱽᱡᱚ ᱨᱮ 25,000 ᱜᱤᱫᱽᱨᱟᱹ ᱠᱚᱣᱟᱜ ᱚᱨᱡᱚ ᱩᱰᱩᱠᱚᱜ ᱵᱮᱲᱟ ᱨᱮ ᱠᱚᱲᱟ ᱟᱨ ᱫᱷᱚᱱᱫᱟᱢᱩᱞᱚᱠ ᱵᱤᱱᱤᱰ ᱨᱮᱭᱟᱜ ᱚᱨᱡᱚ ᱚᱰᱚᱠ ᱫᱚ ᱵᱤᱞᱚᱢᱚᱜᱼᱟ ᱢᱮᱱᱛᱮ ᱵᱟᱲᱟᱭ ᱟᱠᱟᱱᱟ᱾ ᱛᱮᱥᱟᱨ ᱠᱷᱚᱵᱚᱨ, ᱡᱟᱢᱢᱩ ᱠᱟᱥᱢᱤᱨ ᱨᱮᱱᱟᱜ ᱞᱟᱫᱟᱠᱷ ᱨᱮ ᱪᱟᱞᱟᱣᱮᱱ ᱥᱟᱹᱜᱩᱱ ᱢᱟᱦᱟ ᱦᱤᱞᱚᱜ ᱡᱷᱚᱢᱚᱨ ᱡᱟᱹᱲᱤ ᱛᱮ ᱵᱟᱱ ᱟᱠᱟᱫ ᱠᱷᱟᱹᱛᱤᱨ ᱵᱟᱱ ᱫᱟᱜ ᱛᱮ 11 ᱦᱚᱲ ᱠᱚ ᱜᱚᱡ ᱟᱠᱟᱱ ᱥᱟᱶᱛᱮ ᱟᱹᱰᱤ ᱜᱟᱱ ᱦᱚᱲ ᱠᱚ ᱵᱚᱦᱮᱞ ᱟᱫ ᱟᱠᱟᱱᱟ᱾ ᱡᱷᱚᱢᱚᱨ ᱡᱟᱹᱲᱤ ᱠᱷᱟᱹᱛᱤᱨ ᱚᱲᱟᱜ ᱫᱩᱣᱟᱹᱨ ᱦᱚᱨ ᱰᱟᱦᱟᱨ ᱡᱷᱚᱛᱚ ᱵᱟᱱ ᱫᱟᱜ ᱛᱮ ᱵᱚᱦᱮᱞ ᱮᱱᱟ᱾ ᱚᱱᱟ ᱥᱟᱶᱛᱮ ᱡᱟᱢᱢᱩ ᱠᱟᱥᱢᱤᱨ ᱨᱮᱱᱟᱜ ᱠᱤᱥᱣᱟᱨ ᱦᱚᱱᱚᱛ ᱨᱮ ᱵᱟᱹᱲᱛᱤ ᱫᱟᱜ ᱠᱷᱟᱹᱛᱤᱨ ᱮᱭᱟᱭ ᱦᱚᱲ ᱠᱚ ᱜᱚᱡ ᱟᱠᱟᱱ ᱥᱟᱶᱛᱮ 17 ᱦᱚᱲ ᱠᱚ ᱜᱷᱟᱭᱮᱞ ᱟᱠᱟᱱᱟ᱾ ᱴᱷᱤᱠ ᱚᱱᱠᱟ ᱜᱮ ᱦᱤᱢᱟᱪᱚᱞ ᱯᱨᱚᱫᱮᱥ ᱨᱮᱦᱚᱸ ᱵᱟᱹᱲᱛᱤ ᱫᱟᱜ ᱠᱷᱟᱹᱛᱤᱨ 14 ᱦᱚᱲ ᱠᱚ ᱜᱚᱡ ᱟᱠᱟᱱ ᱵᱮᱲᱟ ᱨᱮ ᱯᱩᱱ ᱦᱚᱲ ᱠᱚ ᱵᱚᱦᱮᱞ ᱟᱠᱟᱱᱟ᱾ ᱠᱷᱚᱵᱚᱨ ᱠᱷᱚᱱ ᱵᱟᱲᱟᱭ ᱠᱟᱱᱟ ᱡᱮ ᱫᱤᱥᱚᱢ ᱨᱤᱱᱤᱡ ᱢᱟᱨᱟᱝ ᱜᱚᱢᱠᱮ ᱢᱟᱹᱱ ᱱᱚᱨᱮᱱᱫᱨᱚ ᱢᱳᱫᱤ ᱜᱚᱡ ᱵᱩᱨ ᱟᱠᱟᱱ ᱦᱚᱲ ᱠᱚ ᱯᱤᱪᱷᱤ 2 ᱞᱟᱠᱷ ᱴᱟᱠᱟ ᱜᱚᱲᱚ ᱥᱚᱯᱚᱦᱚᱫ ᱮᱢᱟ ᱠᱚᱣᱟᱭ ᱢᱮᱱᱛᱮ ᱞᱟᱹᱭ ᱥᱚᱫᱚᱨ ᱟᱠᱟᱫᱼᱟᱭ᱾ ᱠᱷᱮᱲᱚ ᱠᱷᱚᱵᱚᱨ᱾ ᱪᱟᱞᱟᱣᱮᱱ ᱥᱟᱹᱜᱩᱱ ᱢᱟᱦᱟ ᱦᱤᱞᱚᱜ ᱴᱳᱠᱤᱭᱳ ᱚᱞᱤᱢᱯᱤᱠ ᱡᱤᱛᱠᱟᱹᱨ ᱠᱟᱛᱮ ᱯᱮᱭᱟ ᱛᱤᱨᱞᱟᱹ ᱦᱚᱯᱚᱱ ᱥᱤᱧᱚᱛ ᱫᱤᱥᱚᱢ ᱨᱤᱱ ᱦᱚᱲ ᱠᱚᱣᱟᱜ ᱢᱚᱱᱮ ᱨᱮ ᱨᱟᱹᱥᱠᱟᱹ ᱠᱚ ᱟᱹᱜᱩ ᱟᱠᱟᱫᱼᱟ᱾ ᱩᱱᱠᱩ ᱫᱚᱠᱚ ᱦᱩᱭᱩᱜ ᱠᱟᱱᱟ ᱵᱮᱰᱢᱤᱱᱴᱚᱱ ᱨᱮ ᱯᱤ ᱵᱷᱤ ᱥᱤᱱᱫᱷᱩ, ᱢᱩᱥᱴᱤ ᱡᱩᱫᱽᱫᱷᱚ ᱨᱮ ᱯᱩᱡᱟ ᱨᱟᱱᱤ ᱟᱨ ᱵᱮᱡᱷᱟ ᱛᱩᱧ ᱨᱮ ᱫᱤᱯᱤᱠᱟ ᱠᱩᱢᱟᱨᱤ᱾ ᱛᱮᱦᱮᱧᱟᱜ ᱠᱷᱚᱵᱚᱨ ᱧᱮᱞ ᱠᱮᱜᱼᱟ ᱵᱚ, ᱟᱸᱡᱚᱢ ᱠᱮᱜᱼᱟ ᱵᱚ, ᱵᱩᱜᱤ ᱟᱨ ᱵᱟᱹᱲᱤᱡ ᱥᱟᱱᱟᱢ ᱠᱚᱛᱮ ᱜᱮᱵᱚ ᱛᱩᱞᱟᱹ ᱡᱚᱠᱷᱟᱭᱟ᱾ ᱥᱟᱹᱨᱤᱭᱟᱜ ᱫᱚ ᱛᱤᱥ ᱦᱚᱸ ᱵᱟᱭ ᱩᱠᱩᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾